ᱦᱟᱭ ᱯᱷᱨᱮᱱᱰ, ᱥᱩᱣᱟᱱᱤ ᱥᱚᱱᱩ ᱵᱞᱚᱜ ᱨᱮ, ᱫᱩᱲᱩᱵ ᱢᱮ᱾ ᱥᱩᱣᱟᱱᱤ ᱥᱚᱱᱩ ᱵᱞᱚᱜ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱫᱚ ᱢᱮᱞᱟ ᱧᱮᱞ ᱞᱮ ᱪᱟᱞᱟᱜ ᱠᱟᱱᱟ᱾ ᱧᱮᱞ ᱞᱮᱯᱮ, ᱦᱚᱸᱜᱼᱚᱭ ᱞᱮ ᱥᱟᱯᱲᱟᱣ ᱠᱟᱱᱟ᱾ ᱦᱟᱱᱠᱤᱱ ᱯᱤᱪᱷᱮ ᱨᱮ ᱵᱟᱹᱵᱩ ᱛᱟᱹᱠᱤᱱ, ᱩᱱᱠᱤᱱ ᱫᱚ ᱦᱮᱣ ᱠᱟᱛᱮ ᱠᱤᱱ ᱦᱤᱡᱩᱜ ᱠᱟᱱᱟ᱾ ᱦᱮᱣ ᱟᱠᱟᱱᱟ ᱠᱤᱱ ᱛᱷᱚᱨ ᱚᱱᱟ ᱤᱭᱟᱹᱛᱮ᱾ ᱦᱮᱸ? ᱤᱧ ᱢᱟ ᱜᱟᱸᱡᱟᱲ ᱜᱟᱸᱡᱟᱲ ᱜᱮ ᱞᱟᱜᱟᱣ ᱠᱟᱜ ᱠᱚᱣᱟ ᱥᱮ᱾ ᱪᱚᱞᱚ, ᱪᱚᱞᱚ᱾ ᱚᱱᱠᱟ ᱵᱚᱞᱮ ᱢᱮᱞᱟ ᱧᱮᱞ ᱥᱟᱯᱲᱟᱣ ᱪᱟᱞᱟᱣ ᱠᱟᱱᱟᱞᱮ ᱢᱮᱞᱟ ᱧᱮᱞ᱾ ᱦᱳᱭ ᱫᱚ, ᱧᱮᱞ ᱞᱤᱧ ᱯᱮ ᱪᱮᱫ ᱞᱮᱠᱟ ᱞᱤᱧ ᱧᱮᱞᱚᱜ ᱠᱟᱱᱟ᱾ ᱯᱟᱜᱽᱞᱤ, ᱯᱟᱜᱽᱞᱤ᱾ ᱪᱮᱫ ᱞᱮᱠᱟ ᱞᱤᱧ ᱥᱟᱯᱲᱟᱣ ᱠᱟᱱᱟ? ᱪᱮᱫ ᱞᱮᱠᱟ ᱞᱤᱧ ᱥᱟᱯᱲᱟᱣ ᱠᱟᱱᱟ, ᱛᱷᱚᱲᱟ ᱠᱚᱢᱮᱱᱴ ᱠᱟᱛᱮ ᱞᱟᱹᱭ ᱞᱮ ᱯᱮ ᱦᱟᱸᱜ, ᱞᱟᱹᱭ ᱞᱤᱧ ᱯᱮ ᱦᱟᱸᱜ ᱵᱚᱞᱮ, ᱥᱮ ᱵᱟᱝ? ᱦᱳᱭ, ᱟᱹᱰᱤ ᱢᱚᱡᱽ ᱠᱚ ᱯᱮᱱᱴᱤᱝ ᱠᱟᱫᱟ ᱱᱤᱭᱟᱹ ᱚᱲᱟᱜ ᱫᱚ, ᱛᱤᱱᱟᱹᱜ ᱢᱚᱡᱽ ᱧᱮᱞᱚᱜ ᱠᱟᱱᱟ᱾ ᱯᱟᱢ ᱛᱚᱵᱮ ᱠᱚᱱᱴᱤᱱᱤᱭᱩ ᱦᱟᱛᱟᱲ ᱢᱮ᱾ ᱟᱨ ᱱᱤᱭᱟᱹ ᱫᱚ ᱦᱤᱨᱳᱭᱤᱱ ᱠᱟᱱᱟ᱾ ᱦᱟᱭ ᱯᱷᱨᱮᱱᱰ᱾ ᱦᱟᱭ ᱯᱷᱨᱮᱱᱰ᱾ ᱫᱚᱥᱨᱟ ᱵᱟᱱᱟᱣ ᱵᱮᱱ᱾ ᱟᱞᱮ ᱫᱚᱞᱮ ᱪᱟᱞᱟᱜ ᱠᱟᱱᱟ film shooting. Film shooting. Video shooting. Video shooting ᱞᱮ ᱪᱟᱞᱟᱜ ᱠᱟᱱᱟ᱾ ᱟᱨ ᱧᱮᱞ ᱞᱮᱯᱮ ᱪᱮᱫ ᱞᱮᱠᱟ ᱟᱨ ᱩᱱᱤ ᱫᱚ ᱥᱟᱯᱲᱟᱜ ᱠᱟᱱᱟᱞᱮ, ᱪᱮᱫ ᱞᱮᱠᱟ ᱞᱮ ᱥᱟᱯᱲᱟᱣ ᱠᱟᱱᱟ᱾ ᱦᱤᱨᱳᱭᱤᱱ ᱠᱟᱱ ᱛᱟᱞᱮᱭᱟ᱾ ᱦᱮᱸ, ᱱᱩᱭ ᱫᱚ ᱦᱤᱨᱳᱭᱤᱱ᱾ ᱦᱟᱹᱱᱤ ᱦᱤᱨᱳᱭᱤᱱ ᱫᱚᱭ ᱞᱟᱡᱟᱜ ᱠᱟᱱ ᱛᱟᱞᱮᱭᱟ, ᱧᱮᱞᱮ ᱛᱟᱞᱮ ᱯᱮ ᱦᱟᱹᱱᱤ᱾ ᱦᱟᱹᱱᱤ᱾ ᱦᱟᱹᱱᱤ ᱧᱮᱞᱮ ᱛᱟᱞᱮ ᱯᱮ᱾ ᱦᱟᱸᱰᱮ ᱢᱤᱫᱴᱮᱱ ᱦᱤᱨᱳᱭ ᱜᱤᱛᱤᱡ ᱠᱟᱱᱟ᱾ ᱚᱱᱛᱮ ᱦᱤᱨᱳ ᱫᱚ ᱦᱟᱹᱱᱤ ᱛᱟᱞᱮ᱾ ᱟᱫᱚ ᱩᱱᱤ ᱦᱤᱨᱳ ᱫᱚ ᱵᱟᱵᱚ ᱩᱫᱩᱜᱮᱭᱟ᱾ ᱛᱤᱭᱳᱜ ᱴᱷᱤᱠ ᱠᱟᱫᱟᱞᱮ ᱦᱟᱸᱜ, ᱛᱟᱲᱟᱢ ᱛᱮᱞᱮ ᱪᱟᱞᱟᱜ ᱠᱟᱱᱟ, ᱨᱮᱸᱜᱮᱡ ᱧᱚᱜ ᱜᱮᱭᱟᱞᱮ ᱛᱷᱚᱲᱟ᱾ ᱜᱟᱹᱰᱤ ᱫᱚ ᱦᱟᱱᱮ ᱦᱟᱱᱛᱮ ᱨᱮᱞᱮ ᱛᱤᱸᱜᱩ ᱠᱟᱫᱟ ᱵᱚᱞᱮ᱾ ᱰᱩᱞᱩᱝ ᱜᱟᱹᱰᱤ᱾ ᱰᱩᱞᱩᱝ ᱜᱟᱹᱰᱤ᱾ ᱴᱷᱤᱠ ᱜᱮ? ᱦᱮᱸ, ᱚᱱᱟ ᱠᱚ ᱜᱟᱹᱰᱤ ᱜᱮ᱾ ᱦᱮᱸ, ᱦᱩᱭᱱᱟ ᱟᱨ ᱪᱷᱳᱴᱳ᱾ ᱛᱚᱵ ᱛᱚᱠ ᱠᱚᱱᱴᱤᱱᱤᱭᱩ ᱛᱟᱦᱮᱸ ᱫᱟᱲᱮᱭᱟᱜ ᱯᱮ, ᱥᱩᱴᱤᱝ ᱜᱷᱟᱹᱲᱤᱡ ᱦᱟᱸᱜ ᱞᱮ ᱩᱫᱩᱜ ᱯᱮᱭᱟ᱾ ᱱᱤᱛᱚᱜ ᱫᱚ ᱵᱟᱞᱮ ᱩᱫᱩᱜ ᱯᱮᱭᱟ, ᱩᱫᱩᱜ ᱯᱮᱭᱟᱞᱮ ᱦᱟᱸᱜ ᱟᱨᱦᱚᱸ᱾ ᱥᱩᱴᱤᱝ ᱜᱷᱟᱹᱲᱤᱡ ᱧᱮᱞ ᱞᱮᱯᱮ ᱪᱮᱫ ᱞᱮᱠᱟ ᱞᱮ ᱧᱮᱞᱚᱜᱼᱟ᱾ ᱱᱚᱝᱠᱟ, ᱱᱚᱝᱠᱟ, ᱱᱚᱝᱠᱟ ᱵᱮᱱ᱾ ᱮᱠᱮ ᱞᱮᱯᱮ ᱛᱷᱤᱨ ᱢᱮ᱾ ᱦᱳᱭ, ᱨᱳᱰ ᱧᱮᱞ ᱢᱮ᱾ ᱱᱚᱜᱼᱚᱭ ᱧᱮᱞ ᱛᱟᱵᱚᱱ ᱯᱮ᱾ ᱱᱤᱛᱚᱜ ᱫᱚ ᱨᱳᱰ ᱞᱮ ᱛᱤᱭᱳᱜ ᱠᱮᱫᱟ᱾ ᱱᱚᱜᱼᱚ ᱱᱚᱝᱠᱟ ᱞᱮ ᱪᱟᱞᱟᱜ ᱠᱟᱱᱟ, ᱥᱟᱯᱲᱟ ᱥᱟᱯᱲᱤ᱾ ᱱᱚᱜᱼᱚᱭ ᱟᱞᱮ ᱫᱚ ᱱᱚᱜᱼᱚ ᱱᱚᱝᱠᱟ ᱢᱮᱱᱟᱜ ᱞᱮᱭᱟ᱾ ᱨᱳᱰ ᱞᱮ ᱛᱤᱭᱳᱜ ᱠᱮᱫᱟ, ᱦᱟᱱᱮ ᱧᱮᱞ ᱛᱟᱞᱮ ᱯᱮ᱾ ᱦᱟᱭ ᱯᱷᱨᱮᱱᱰ, ᱪᱟᱞᱟᱜ ᱠᱟᱱᱟᱞᱮ ᱧᱮᱧᱮᱞ, ᱥᱟᱵᱢᱟᱨᱥᱤᱵᱚᱞ ᱜᱟᱛᱮᱜ ᱧᱮᱞ᱾ ᱱᱩᱭ ᱧᱮᱞᱮ ᱢᱮ᱾ ᱵᱟᱹᱵᱩ ᱫᱚ ᱮᱱᱟᱱ ᱠᱷᱚᱱ ᱤᱧ ᱜᱤᱧ ᱦᱮᱣ ᱠᱟᱫᱮ ᱛᱟᱦᱮᱸᱜᱼᱟ, ᱟᱫᱚ ᱱᱤᱛᱚᱜ ᱫᱚ ᱱᱩᱭ ᱫᱤᱫᱤ ᱦᱮᱣ ᱠᱟᱫᱮ ᱛᱟᱞᱮᱭᱟ᱾ ᱧᱮᱞᱮ ᱯᱮ, ᱦᱤᱨᱳᱭᱤᱱ ᱠᱟᱱ ᱛᱟᱞᱮᱭᱟ, ᱱᱩᱭ ᱫᱚ ᱦᱤᱨᱳᱭᱤᱱ ᱠᱟᱱᱟᱭ᱾ ᱩᱱᱤ ᱧᱮᱞᱮ ᱯᱮ ᱛᱤᱱᱟᱹᱜ ᱠᱟᱛᱨᱮ, ᱛᱤᱱᱟᱹᱜ ᱢᱚᱡᱽ ᱮ ᱥᱟᱯᱲᱟᱣ ᱟᱠᱟᱱ ᱛᱟᱞᱮᱭᱟ᱾ ᱟᱞᱮ ᱫᱚ ᱫᱷᱮᱫᱨᱮ ᱫᱷᱮᱫᱨᱮ ᱧᱮᱞ ᱜᱮ᱾ ᱧᱮᱞ ᱦᱚᱪᱚ ᱯᱮᱭᱟᱞᱮ ᱦᱟᱸᱜ ᱛᱤᱭᱟᱹᱜ ᱠᱟᱛᱮ᱾ ᱟᱹᱵᱤ ᱫᱚ ᱟᱹᱣᱨᱤ ᱞᱮ ᱛᱤᱭᱟᱹᱜᱟ, ᱛᱤᱭᱟᱹᱜ ᱫᱚ ᱛᱤᱭᱟᱹᱜ ᱠᱟᱱ ᱜᱮᱭᱟ ᱦᱟᱸᱜ᱾ ᱟᱨ ᱱᱩᱜᱼᱩ ᱱᱩᱭ ᱫᱚ ᱵᱟᱭ ᱦᱟᱭᱮᱫ ᱠᱟᱱ ᱛᱟᱞᱮᱭᱟ, ᱦᱟᱭ ᱢᱮ᱾ ᱦᱟᱭ ᱠᱮᱫᱟᱭ᱾ ᱯᱷᱤᱨ ᱟᱞᱮ ᱫᱚ ᱵᱟᱹᱵᱩ ᱫᱚ ᱞᱟᱹᱰᱩ ᱡᱚᱢ ᱞᱟᱹᱜᱤᱫ ᱨᱟᱜ ᱛᱟᱞᱮᱭᱟ ᱱᱤᱛ ᱠᱷᱚᱡ ᱜᱮ᱾ ᱞᱟᱹᱰᱩ ᱠᱷᱚᱡᱚᱜ ᱠᱟᱱᱟ᱾ ᱣᱩᱢᱮᱱ ᱵᱮᱱᱟᱣ ᱛᱩᱞᱩᱡ ᱡᱟᱹᱨᱥᱤ ᱱᱚᱢᱵᱚᱨ 12 ᱨᱚᱵᱤᱱᱫᱟᱨ, ᱞᱮᱠᱤᱱ ᱥᱤᱝᱜᱚᱞ ᱪᱩᱠᱟ ᱵᱚᱞ ᱮᱱᱦᱚᱸ ᱱᱤᱛ ᱦᱟᱹᱵᱤᱡ ᱛᱮ ᱥᱩᱢᱟᱱ ᱱᱚᱜᱚᱨ ᱢᱚᱦᱤᱞᱟ ᱴᱤᱢ ᱵᱚᱞ ᱢᱮᱱᱟᱜᱼᱟ᱾ ᱪᱮᱫᱟᱜ ᱥᱮ ᱱᱤᱛ ᱦᱟᱹᱵᱤᱡ ᱱᱟᱯᱟᱭ ᱜᱟᱛᱮ ᱠᱟᱱᱟ ᱞᱟᱭᱤᱱ, ᱞᱮᱠᱤᱱ ᱠᱳᱭ ᱢᱚᱠᱟ ᱵᱟᱝ᱾ ᱱᱚᱰᱮ ᱨᱟᱡᱮᱱᱫᱨᱚ ᱢᱩᱨᱢᱩ ᱥᱮᱱᱴᱟᱨ ᱵᱮᱠ ᱥᱟᱨᱟ ᱥᱤᱠᱟᱨᱤ ᱚᱱᱟ ᱥᱴᱟᱨᱴ ᱛᱮ ᱵᱚᱞ ᱤᱫᱤ ᱠᱟᱫᱟ᱾ ᱫᱚᱵᱫᱚᱵᱟ ᱵᱮᱱᱟᱣ ᱞᱮᱫᱟ ᱠᱩᱢᱩᱴ ᱢᱚᱦᱤᱞᱟ ᱠᱷᱤᱞᱟᱲᱤ ᱵᱤᱪ ᱨᱮ ᱱᱟᱯᱟᱭ ᱛᱮ ᱵᱚᱞ, ᱞᱮᱠᱤᱱ ᱵᱚᱞ ᱨᱮᱭᱟᱜ ᱡᱟᱦᱟᱸ ᱜᱩᱱᱡᱟᱭᱤᱥ ᱜᱮ ᱵᱟᱝ᱾ ᱟᱡ ᱛᱮᱜᱮ ᱠᱷᱤᱞᱟᱲᱤ ᱫᱟᱹᱲ ᱠᱟᱱ ᱛᱟᱦᱮᱱᱟ᱾ ᱟᱵᱠᱤ ᱵᱟᱨ 6 ᱱᱚᱢᱵᱚᱨ ᱵᱤᱯᱤᱱ ᱟᱹᱰᱤ ᱢᱚᱡᱽ, ᱡᱟᱹᱨᱥᱤ ᱱᱚᱢᱵᱚᱨ 17᱾ राइटिंग के साथ अपने खेल को प्रदर्शन कर रही हो। समय यानी कि क्षेत्र बदल चुका है मनोज जी। विजय मरंडी शायद मैदान के अपने उत्तरी छोर पर जा चुके हैं, अपने क्षेत्र में चुका स्थान लिया है और अपने खिलाड़ी को थोड़ा सा क्षेत्र बदल चुका है। हमें लगता है कि यहाँ पर उसको खेलने में थोड़ा सा बाधित होता होगा और समय यानी कि जगह उसकी अनुरूप यानी अनुकूल नहीं होता होगा। ये अच्छे खिलाड़ी के ही तो पहचान होता है और अपने भांप लेता है पहले कि हमको कौन सा जगह से खेलना है और सही मायने में विजय मरंडी ने अपना क्षेत्र को बदला है। यहाँ पर कुछ हो सकता है, लेकिन यहाँ पर विकास आया है, लेकिन विकास भी देखते हैं आगे बढ़ अपने क्षेत्र को छोड़ते हुए। हमें लगता है कि विकास को भी काफी जिम्मेदारी इस टीम को जिताने के लिए, माछीडांड के खिलाड़ियों के लिए, एक टीम के लिए बहुत बड़ा जिम्मेदारी उसको मिला है। विकास की जो शॉट जो लगाते हैं, उसके रडार में जो बॉल आते हैं, बहुत ही खतरनाक शॉट है। उसके रडार में जो बॉल आ जाता है, बहुत ही उम्दा शॉट लगाते हैं विकास किसकू, अपनी टीम के लिए बहुत ही खतरनाक साबित हो सकता है और रीढ़ का हड्डी कहा जाए उस टीम के लिए, मनोज जी। बिल्कुल। तो चलिए, फिर से रविंदर, जर्सी नंबर 12, लेफ्ट आउट का पी कर दिया, लेफ्ट आउट। ᱞᱤᱞ ᱜᱮ ᱥᱮ ᱯᱩᱸᱰ ᱜᱮ? कुमार। ᱦᱮᱸ, ᱯᱩᱸᱰ ᱜᱮ, ᱟᱹᱰᱤ ᱵᱟᱭ ᱫᱟᱲᱮᱭᱟᱜ ᱠᱟᱱ᱾ ᱞᱮᱠᱤᱱ ᱮ ᱢᱚᱠᱮ ᱨᱮ 2 ᱱᱚᱢᱵᱚᱨ ᱨᱟᱡᱮᱱᱫᱨᱚ ᱵᱚᱞ ᱜᱮᱢ ᱠᱟᱛᱮ ᱠᱷᱚᱡ ᱜᱮ ᱵᱟᱦᱨᱮ ᱠᱟᱫᱟ᱾ ᱱᱤᱛ ᱫᱚᱵᱫᱚᱵᱟ ᱵᱮᱱᱟᱣ ᱠᱩᱨᱩᱢᱩᱴᱩ ᱨᱮ ᱢᱟᱹᱪᱷᱤᱰᱟᱝ, ᱡᱟᱹᱨᱥᱤ ᱱᱚᱢᱵᱚᱨ 12, ᱛᱷᱨᱳ ᱤᱱ ᱠᱮ ᱢᱟᱫᱷᱭᱚᱢ ᱥᱮ ᱜᱮᱸᱫ ᱠᱚᱨᱱᱟᱨ ᱮᱨᱤᱭᱟ ᱨᱮᱱ ᱵᱟᱹᱠᱤ ᱴᱤᱢ ᱠᱚᱨᱱᱟᱨ ᱮᱨᱤᱭᱟ ᱨᱮ ᱵᱚᱞ ᱧᱟᱢ ᱠᱟᱫᱟ᱾ ᱪᱮᱫ ᱵᱚᱞ ᱟᱹᱪᱩᱨᱟ? ᱡᱤ ᱦᱟᱸ, ᱟᱹᱪᱩᱨ ᱢᱟ ᱟᱹᱰᱤ ᱢᱚᱡᱽ ᱟᱹᱪᱩᱨ ᱠᱟᱫᱟ, ᱞᱮᱠᱤᱱ ᱛᱷᱚᱲᱟ ᱜᱟᱱ ᱟᱹᱰᱤ ᱵᱟᱦᱨᱮ ᱛᱮ ᱠᱨᱚᱥ ᱦᱮᱡ ᱮᱱᱟ ᱢᱟᱹᱪᱷᱤᱰᱟᱝ ᱞᱟᱹᱜᱤᱫ᱾ 2 ᱱᱚᱢᱵᱚᱨ ᱡᱟᱹᱨᱥᱤ ᱦᱚᱨᱚᱜ ᱠᱷᱤᱞᱟᱲᱤ᱾ लगता है कि बहुत ही अच्छा टफ ग्रेड का मंत्र है और अभी तक उस टीम के लिए बहुत बड़ा भारी देखने को मिल रहा है, मनोज जी। बिल्कुल। ᱱᱤᱭᱟᱹ ᱛᱟᱞᱟᱨᱮ